ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚᱵᱚᱱ ᱧᱮᱞ ᱮᱫᱟ ᱦᱟᱸᱜ, ᱡᱷᱟᱲᱠᱷᱚᱸᱰ ᱨᱮ ᱱᱤᱛ ᱫᱚᱢᱮ ᱡᱟᱹᱥᱛᱤ ᱪᱚᱨᱪᱟ ᱨᱟᱠᱟᱵ ᱟᱠᱟᱱᱟ, ᱡᱟᱦᱟᱸ ᱢᱩᱫᱽᱫᱟ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ, ᱡᱟᱦᱟᱸ ᱫᱚ ᱡᱷᱟᱲᱠᱷᱚᱸᱰ ᱨᱮ ᱱᱟᱭᱤᱴ ᱯᱨᱳᱜᱨᱟᱢ ᱵᱚᱱᱫ ᱤᱫᱤ ᱠᱟᱛᱮ᱾ ᱟᱨ ᱚᱱᱟ ᱛᱟᱞᱟᱨᱮ ᱢᱤᱫᱴᱟᱝ ᱥᱚᱝᱥᱛᱷᱟ ᱢᱮᱱᱟᱜ ᱟᱠᱟᱫᱮᱭᱟ, ᱡᱟᱦᱟᱸ ᱫᱚ ᱵᱷᱟᱨᱚᱛ ᱫᱤᱥᱚᱢ ᱟᱹᱫᱤᱵᱟᱹᱥᱤ ᱥᱚᱝᱥᱛᱷᱟ ᱢᱮᱱᱟᱜ ᱟᱠᱟᱫᱮᱭᱟ, ᱡᱟᱦᱟᱸ ᱫᱚ ᱥᱩᱨᱮᱥ ᱢᱩᱨᱢᱩ ᱫᱟᱫᱟ, ᱩᱱᱤ ᱱᱤᱛ ᱚᱱᱟ ᱨᱤᱱᱤᱡ ᱟᱹᱭᱩᱨᱤᱭᱟᱹ ᱜᱚᱝᱠᱮ ᱞᱮᱠᱟᱛᱮ ᱢᱮᱱᱟᱜ ᱟᱠᱟᱫᱮᱭᱟ᱾ ᱮᱱᱠᱷᱟᱱ ᱩᱱᱠᱩ ᱱᱚᱣᱟ ᱠᱚ ᱵᱚᱱᱫ ᱦᱚᱪᱚᱭᱮᱫᱟ ᱠᱚ, ᱡᱟᱹᱥᱛᱤ ᱠᱟᱭᱛᱮ ᱡᱟᱹᱥᱛᱤ ᱩᱱᱠᱩ ᱯᱮᱥᱟᱨ ᱠᱚ ᱮᱢ ᱮᱫᱟ ᱡᱟᱛᱮ ᱛᱮ ᱵᱚᱱᱫ ᱢᱟ, ᱟᱭᱤᱱ ᱞᱮᱠᱟᱛᱮ ᱠᱚ ᱛᱟᱲᱟᱢᱚᱜ ᱠᱟᱱᱟ᱾ ᱢᱮᱱᱠᱷᱟᱱ ᱚᱱᱟ ᱥᱚᱝᱥᱛᱷᱟ ᱨᱤᱱᱤᱡ ᱜᱮ ᱢᱤᱫ ᱵᱚᱭᱦᱟ ᱟᱵᱚ ᱥᱟᱶᱛᱮ ᱱᱤᱛ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱢᱚᱝᱜᱚᱞ ᱢᱩᱨᱢᱩ ᱵᱚᱭᱦᱟ ᱡᱚᱯᱲᱟᱣ ᱨᱮ ᱢᱮᱱᱟᱜ ᱟᱠᱟᱫᱮᱭᱟ᱾ ᱠᱟᱛᱷᱟᱜ ᱟᱵᱚᱱ ᱟᱨᱦᱚᱸ ᱰᱤᱴᱮᱞᱥ ᱛᱮ ᱵᱟᱲᱟᱭ ᱨᱮᱭᱟᱜ ᱵᱚᱱ ᱨᱤᱠᱟᱹᱭᱟ᱾ ᱚᱱᱟ ᱛᱟᱭᱚᱢ ᱥᱩᱨᱮᱥ ᱜᱚᱝᱠᱮ ᱥᱟᱞᱟᱜ ᱦᱚᱸ ᱠᱟᱛᱷᱟ ᱦᱩᱭ ᱟᱠᱟᱱ ᱛᱟᱭᱟ, ᱜᱟᱯᱟ ᱟᱡᱟᱜ ᱯᱨᱮᱥ ᱢᱤᱴ ᱢᱮᱱᱟᱜ ᱛᱟᱭᱟ, ᱯᱨᱮᱥ ᱢᱤᱴ ᱛᱟᱭᱚᱢ ᱤᱧ ᱱᱤᱦᱟᱹᱛᱤᱧ ᱫᱩ ᱫᱮᱞᱟᱭᱟ᱾ ᱢᱚᱝᱜᱚᱞ ᱵᱚᱭᱦᱟ, ᱱᱚᱣᱟ ᱪᱮᱱᱮᱞ ᱨᱮ ᱥᱟᱹᱜᱩᱱ ᱫᱟᱨᱟᱢ ᱥᱟᱶᱛᱮ ᱡᱚᱦᱟᱨ᱾ ᱡᱚᱦᱟᱨ᱾ ᱡᱚᱛᱚ ᱠᱚ ᱡᱚᱦᱟᱨ, ᱟᱢᱨᱮᱱ ᱛᱤᱱᱟᱹᱜ ᱥᱟᱵᱥᱠᱨᱟᱭᱵᱟᱨ ᱟᱨ ᱧᱮᱧᱮᱞ ᱵᱚᱭᱦᱟ ᱠᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱢᱚᱝᱜᱚᱞ ᱢᱩᱨᱢᱩ᱾ ᱚᱲᱟᱜ ᱫᱚ ᱫᱮᱣᱜᱷᱚᱨ ᱡᱤᱞᱟ, ᱥᱟᱨᱮᱴ ᱯᱨᱚᱠᱷᱚᱸᱰ᱾ ᱤᱧ ᱫᱚ ᱵᱷᱟᱨᱚᱛ ᱫᱤᱥᱚᱢ ᱟᱹᱫᱤᱵᱟᱹᱥᱤ ᱥᱚᱝᱜᱷ ᱨᱮᱱ ᱫᱮᱣᱜᱷᱚᱨ ᱡᱤᱞᱟ ᱨᱮᱱ ᱥᱚᱪᱤᱵᱽ ᱠᱟᱹᱱᱟᱹᱧ᱾ ᱟᱨ ᱚᱠᱟ ᱱᱚᱣᱟ ᱵᱷᱟᱨᱚᱛ ᱫᱤᱥᱚᱢ ᱟᱹᱫᱤᱵᱟᱹᱥᱤ ᱥᱚᱝᱜᱷ, ᱚᱠᱟ ᱱᱚᱣᱟ ᱡᱷᱟᱲᱠᱷᱚᱸᱰ ᱨᱮ ᱱᱤᱛᱚᱜ ᱟᱵᱚᱣᱟᱜ ᱦᱚᱠ ᱚᱫᱷᱤᱠᱟᱨ ᱥᱮ ᱢᱮᱱᱠᱷᱟᱱ ᱟᱵᱚ ᱯᱤᱪᱷᱲᱟ ᱦᱩᱣᱟ ᱵᱟᱝ ᱧᱮᱞ ᱥᱟᱦᱟᱣ ᱠᱷᱟᱹᱛᱤᱨ ᱛᱮ ᱥᱮ ᱟᱵᱚ ᱟᱹᱫᱤᱵᱟᱹᱥᱤ ᱠᱚ ᱥᱟᱞᱟᱜ ᱱᱟᱦᱟᱪᱟᱨ ᱦᱩᱭᱩᱜ ᱠᱟᱱ ᱥᱮ ᱟᱵᱚ ᱥᱚᱢᱟᱡᱽ ᱪᱮᱫ ᱞᱮᱠᱟᱛᱮ ᱵᱟᱹᱲᱤᱡᱚᱜ ᱠᱟᱱ, ᱚᱱᱟ ᱠᱚ ᱵᱟᱹᱲᱤᱡᱟᱜ ᱥᱩᱫᱷᱨᱟᱹᱣ ᱠᱳᱥᱤᱥ ᱟᱠᱟᱫᱟᱭ᱾ ᱚᱱᱟᱨᱮ ᱛᱤᱱᱟᱹᱜ ᱵᱚᱭᱦᱟ ᱢᱤᱥᱨᱟ ᱠᱚ ᱢᱮᱱᱟᱜ ᱠᱚᱣᱟ, ᱵᱚᱭᱦᱟ ᱠᱚ ᱢᱮᱱᱟᱜ ᱠᱚᱣᱟ, ᱚᱱᱟ ᱥᱚᱝᱜᱚᱴᱷᱚᱱ ᱨᱮ ᱡᱩᱲᱟᱹᱣ ᱡᱚᱛᱚ ᱦᱚᱲ ᱮᱠᱮᱱ ᱚᱞᱚᱜ ᱯᱟᱲᱦᱟᱜ ᱠᱚ ᱠᱟᱱ ᱜᱮᱭᱟ ᱠᱚ᱾ ᱟᱨ ᱚᱠᱟ ᱵᱚᱱ ᱧᱮᱞᱮᱫ ᱠᱟᱱ ᱛᱷᱚᱲᱟ ᱫᱤᱱ ᱞᱟᱦᱟ ᱠᱷᱚᱡ ᱡᱷᱟᱲᱠᱷᱚᱸᱰ ᱨᱮ ᱪᱟᱨᱪᱟ ᱢᱮᱱᱟᱜᱼᱟ, ᱡᱟᱛᱨᱟ, ᱦᱟᱺᱰᱤ ᱯᱟᱹᱣᱨᱟᱹ ᱟᱨ ᱚᱠᱟ ᱵᱚᱞ ᱜᱟᱛᱮᱜ, ᱚᱱᱟ ᱤᱭᱟᱹᱛᱮ ᱚᱠᱟ ᱧᱮᱞᱚᱜ ᱠᱟᱱ ᱟᱵᱚᱨᱮᱱ ᱚᱠᱟ ᱠᱚ ᱥᱤᱠᱪᱷᱤᱛᱚᱜ ᱠᱟᱱ ᱟᱨ ᱠᱚ ᱚᱞᱚᱜ ᱯᱟᱲᱦᱟᱜ ᱠᱟᱱ, ᱩᱱᱠᱩ ᱠᱚᱣᱟᱜ ᱫᱷᱮᱭᱟᱱ ᱦᱚᱸ ᱛᱷᱚᱲᱟ ᱜᱟᱱ ᱵᱷᱟᱴᱠᱟᱜ ᱠᱟᱱᱟ᱾ ᱚᱱᱟ ᱤᱭᱟᱹᱛᱮ ᱟᱵᱚᱣᱟᱜ ᱥᱚᱢᱟᱡᱽ ᱨᱮᱭᱟᱜ ᱦᱚᱸ ᱩᱱᱟᱹᱜ ᱰᱮᱵᱷᱞᱚᱯ ᱵᱟᱝ ᱦᱩᱭ ᱫᱟᱲᱮᱭᱟᱜ ᱠᱟᱱᱟ, ᱵᱤᱡᱽᱱᱮᱥ ᱠᱚᱨᱮ ᱵᱟᱵᱚᱱ ᱞᱟᱦᱟ ᱫᱟᱲᱮᱭᱟᱜ ᱠᱟᱱᱟ᱾ ᱟᱨ ᱚᱱᱟ ᱞᱟᱹᱜᱤᱫ ᱟᱞᱮ ᱞᱮ ᱠᱩᱨᱩᱢᱩᱴᱩ ᱠᱟᱫᱟ ᱥᱮ ᱡᱟᱛᱨᱟ ᱚᱠᱟ ᱦᱩᱭᱩᱜ ᱠᱟᱱ, ᱡᱟᱛᱨᱟ ᱢᱮᱞᱟ ᱴᱷᱮᱞᱟ ᱨᱮ ᱚᱠᱟ ᱟᱵᱚᱨᱮᱱ ᱠᱩᱲᱤ ᱜᱤᱫᱽᱨᱟᱹ ᱠᱚ ᱥᱟᱞᱟᱜ ᱫᱩᱨᱵᱮᱵᱚᱦᱟᱨ ᱦᱩᱭᱩᱜ ᱠᱟᱱ, ᱚᱛᱛᱟᱪᱟᱨ ᱦᱩᱭᱩᱜ ᱠᱟᱱ, ᱨᱮᱯ ᱦᱩᱭᱩᱜ ᱠᱟᱱ, ᱚᱱᱟ ᱧᱤᱫᱟᱹ ᱯᱨᱳᱜᱨᱟᱢ ᱠᱷᱟᱹᱛᱤᱨ ᱛᱮ, ᱟᱨ ᱚᱠᱟ ᱧᱮᱞᱚᱜ ᱠᱟᱱ ᱦᱟᱺᱰᱤ ᱯᱟᱹᱣᱨᱟᱹ ᱟᱵᱚ ᱥᱟᱱᱛᱷᱟᱞ ᱥᱚᱢᱟᱡᱽ ᱨᱮ ᱛᱤᱱᱟᱹᱜ ᱡᱳᱨᱮ ᱡᱚᱯᱲᱟᱣ ᱠᱟᱱᱟ ᱟᱨ ᱛᱤᱱᱟᱹᱜ ᱟᱵᱚᱨᱮᱱ ᱥᱚᱢᱟᱡᱽ ᱨᱮᱱ ᱦᱚᱲ ᱠᱚ, ᱡᱩᱣᱟᱹᱱ ᱠᱚᱲᱟ ᱠᱚ ᱟᱠᱚᱣᱟᱜ ᱡᱤᱭᱚᱱ ᱠᱚ ᱵᱚᱨᱵᱟᱫᱮᱫ ᱛᱟᱠᱚᱣᱟ ᱦᱟᱺᱰᱤ ᱧᱩ ᱠᱟᱛᱮ᱾ ᱟᱨ ᱚᱠᱟ ᱦᱟᱴ ᱵᱟᱡᱟᱨ ᱠᱚᱨᱮ ᱟᱵᱚᱨᱮᱱ ᱵᱚᱭᱦᱟ ᱢᱤᱥᱨᱟ, ᱢᱤᱥᱨᱟ ᱵᱚᱱ ᱧᱮᱞᱮᱫ ᱠᱚ ᱦᱟᱺᱰᱤ ᱯᱟᱹᱣᱨᱟᱹ ᱠᱚ ᱟᱹᱠᱷᱨᱤᱧᱮᱫ ᱠᱟᱱᱟ, ᱥᱮ ᱩᱱᱠᱩ ᱪᱮᱛᱟᱱ ᱨᱮᱦᱚᱸ ᱱᱟᱦᱟᱪᱟᱨ ᱦᱩᱭᱩᱜ ᱠᱟᱱᱟ, ᱚᱱᱟᱨᱮ ᱚᱠᱚᱭ ᱜᱮ ᱵᱟᱵᱚᱱ ᱢᱚᱝᱜᱚᱞ ᱵᱚᱭᱦᱟ, ᱤᱧ ᱞᱟᱹᱭ ᱛᱟᱦᱮᱱ, ᱡᱟᱦᱟᱸ ᱫᱚ ᱱᱚᱣᱟ ᱠᱚ ᱞᱟᱹᱭᱫᱟ, ᱡᱟᱦᱟᱸᱭ ᱯᱨᱳᱜᱨᱟᱢ ᱠᱚ ᱠᱚᱨᱟᱣᱟ ᱱᱟᱭᱤᱴ, ᱩᱱᱠᱩᱣᱟᱜ ᱤᱱᱠᱟᱢ ᱚᱯᱷ ᱥᱳᱨᱥ ᱵᱚᱱᱫᱚᱜ ᱛᱟᱠᱚᱣᱟ᱾ ᱦᱮᱸ᱾ ᱟᱹᱰᱤ ᱦᱚᱲᱟᱜ ᱞᱟᱡ ᱫᱟᱠᱟ ᱪᱟᱞᱟᱜ ᱠᱟᱱ ᱛᱟᱠᱚᱣᱟ, ᱩᱱᱠᱩᱣᱟᱜ ᱞᱟᱡ ᱫᱟᱠᱟ ᱯᱮ ᱵᱚᱱᱫᱚᱭ ᱞᱟᱹᱜᱤᱫ ᱟᱯᱮ᱾ ᱵᱚᱞᱮ ᱩᱱᱠᱩ ᱡᱟᱦᱟᱸᱭ ᱠᱚ ᱯᱨᱳᱜᱨᱟᱢ ᱠᱚ ᱚᱨᱜᱟᱱᱟᱭᱤᱡᱽ ᱦᱚᱪᱚᱭᱮᱫᱟ, ᱵᱚᱞᱮ ᱩᱱᱠᱩᱣᱟᱜ ᱤᱱᱠᱟᱢ ᱵᱚᱞᱮ ᱵᱟᱝ ᱦᱩᱭᱩᱜᱼᱟ᱾ ᱱᱚᱣᱟ ᱫᱚ ᱠᱟᱱᱟ ᱢᱤᱫᱴᱮᱡ, ᱟᱜᱟᱨ ᱟᱵᱚᱣᱟᱜ ᱥᱚᱢᱟᱡᱽ ᱨᱮ ᱵᱟᱹᱲᱤᱡᱟᱜ ᱯᱷᱮᱞᱟᱜᱼᱟ, ᱚᱱᱟ ᱪᱤᱡᱽ ᱛᱮ ᱯᱚᱭᱥᱟ ᱠᱟᱢᱟᱣ ᱫᱚ ᱡᱟᱹᱨᱩᱨᱤ ᱫᱚ ᱤᱧ ᱫᱚ ᱵᱟᱹᱧ ᱢᱮᱛᱟᱜ ᱠᱟᱱᱟ᱾ ᱡᱟᱦᱟᱸ ᱞᱮᱠᱟ ᱵᱚᱱ ᱧᱮᱞ ᱠᱮᱭᱟ, ᱟᱨᱟᱜ ᱦᱚᱸ ᱵᱤᱡᱽᱱᱮᱥ ᱢᱮᱱᱟᱜᱼᱟ, ᱚᱱᱟ ᱠᱚᱦᱚᱸ ᱵᱚᱱ ᱵᱤᱡᱽᱱᱮᱥ ᱫᱟᱲᱮᱭᱟᱜᱼᱟ᱾ ᱞᱮᱠᱤᱱ ᱵᱚᱞᱮ ᱚᱱᱟ ᱟᱜᱟᱨ ᱚᱱᱟ ᱵᱟᱹᱲᱤᱡ ᱠᱟᱱ ᱠᱷᱟᱡ ᱫᱚ, ᱚᱱᱟ ᱵᱟᱹᱲᱤᱡᱟᱜ ᱫᱚ ᱟᱜᱟᱨ ᱟᱵᱚᱣᱟᱜ ᱥᱚᱢᱟᱡᱽ ᱞᱟᱹᱜᱤᱫ ᱦᱟᱱᱤᱠᱟᱨᱚᱠ ᱠᱟᱱ ᱠᱷᱟᱡ ᱫᱚ ᱚᱱᱟ ᱫᱚᱵᱚᱱ ᱵᱟᱹᱜᱤᱭᱟᱜᱼᱟ᱾ ᱟᱨ ᱧᱮᱞᱚᱜ ᱠᱟᱱᱟ ᱡᱟᱦᱟᱸᱭ ᱠᱚ ᱚᱨᱜᱟᱱᱟᱭᱤᱡᱽ ᱦᱚᱪᱚᱭᱮᱫᱟ, ᱚᱸᱰᱮᱱᱟᱜ ᱢᱚᱡᱟᱜ ᱫᱚ ᱵᱟᱝ ᱦᱩᱭᱩᱜ ᱠᱟᱱᱟ᱾ ᱚᱸᱰᱮ ᱪᱟᱞᱟᱣ ᱠᱟᱛᱮ ᱚᱠᱚᱭᱟᱜ ᱪᱚ ᱢᱳᱵᱟᱭᱤᱞ ᱟᱫᱚᱜ ᱠᱟᱱᱟ, ᱚᱠᱚᱭᱟᱜ ᱪᱚ ᱠᱩᱲᱤ ᱜᱤᱫᱽᱨᱟᱹᱣᱟᱜ ᱚᱸᱰᱮ ᱨᱮᱯ ᱦᱩᱭᱩᱜ ᱠᱟᱱᱟ, ᱚᱠᱚᱭ ᱪᱚ ᱦᱟᱺᱰᱤ ᱟᱹᱠᱷᱨᱤᱧ ᱥᱟᱞᱟᱜ ᱢᱟᱨᱯᱤᱴ ᱦᱩᱭᱩᱜ ᱠᱟᱱᱟ, ᱚᱱᱠᱟᱱᱟᱜ ᱚᱸᱰᱮ ᱜᱷᱚᱴᱱᱟ ᱜᱷᱟᱴᱟᱜ ᱠᱟᱱᱟ᱾ ᱛᱚ ᱚᱱᱟ ᱫᱚ ᱟᱵᱚᱣᱟᱜ ᱥᱚᱢᱟᱡᱽ ᱞᱟᱹᱜᱤᱫ ᱦᱟᱱᱤᱠᱟᱨᱚᱠ ᱦᱩᱭᱩᱜ ᱠᱟᱱᱟ᱾ ᱟᱨ ᱱᱤᱛᱚᱜ ᱢᱟ ᱥᱴᱮᱡᱽ ᱥᱳ ᱵᱚᱱ ᱧᱮᱞᱮᱫ ᱠᱟᱱ ᱜᱮᱭᱟ, ᱛᱤᱱᱟᱹᱜ ᱥᱟᱹᱦᱤ ᱦᱩᱭᱩᱜ ᱠᱟᱱᱟ᱾ ᱚᱸᱰᱮ ᱢᱟ ᱚᱥᱞᱤᱞᱛᱟ ᱠᱚ ᱯᱷᱮᱞᱟᱣᱮᱫ ᱠᱟᱱᱟ᱾ ᱟᱵᱚᱣᱟᱜ ᱥᱚᱢᱟᱡᱽ ᱞᱟᱹᱜᱤᱫ ᱛᱚ ᱠᱳᱭ ᱛᱚ ᱟᱪᱪᱷᱟ ᱪᱤᱡᱽ ᱫᱚ ᱩᱱᱠᱩ ᱛᱚ ᱵᱟᱠᱚ ᱩᱫᱩᱜ ᱮᱫᱟ᱾ ᱤᱧ ᱫᱚ ᱜᱟᱞᱟᱛ ᱜᱤᱧ ᱢᱮᱛᱟᱜ ᱠᱟᱱᱟ, ᱩᱱᱠᱩ ᱡᱟᱦᱟᱸᱭ ᱠᱚ ᱚᱨᱜᱟᱱᱟᱭᱤᱡᱽ ᱫᱟ, ᱫᱮᱠᱷᱚ, ᱜᱟᱞᱟᱛ ᱨᱚᱠᱚᱢ ᱛᱮ ᱯᱚᱭᱥᱟ ᱠᱟᱢᱟᱣ ᱫᱚ ᱥᱟᱹᱦᱤ ᱫᱚ ᱵᱟᱹᱱᱩᱜᱼᱟ᱾ ᱮᱠᱟᱞ, ᱢᱚᱝᱜᱚᱞ ᱵᱚᱭᱦᱟ, ᱚᱱᱟ ᱥᱟᱶᱛᱮ ᱡᱟᱦᱟᱸ ᱞᱮᱠᱟ ᱠᱚ ᱞᱟᱹᱭᱫᱟ, ᱡᱟᱦᱟᱸ ᱟᱯᱮ ᱯᱷᱩᱴᱵᱚᱞ ᱠᱷᱮᱞᱳᱰ ᱠᱚ ᱵᱚᱱᱫ ᱨᱮᱱᱟᱜ ᱠᱟᱛᱷᱟ ᱯᱮ ᱨᱚᱲ ᱮᱫᱟ, ᱚᱸᱰᱮ ᱢᱟᱛᱚ ᱟᱵᱚᱣᱟᱜ ᱜᱮ ᱯᱨᱚᱯᱷᱤᱴ ᱢᱮᱱᱟᱜ ᱟᱠᱟᱫᱟ ᱥᱮ, ᱥᱟᱱᱛᱟᱲ ᱜᱤᱫᱟᱹᱨ ᱠᱚ ᱞᱟᱦᱟ ᱥᱮᱱ ᱠᱚ ᱪᱟᱞᱟᱜ ᱟᱠᱚ ᱠᱷᱮᱞᱳᱰ ᱫᱟᱨᱟᱭ ᱛᱮ, ᱛᱟᱦᱚᱞᱮ ᱱᱚᱣᱟ ᱪᱮᱫᱟᱜ ᱯᱮ ᱵᱚᱱᱫ ᱮᱫᱟ? ᱱᱤᱛᱚᱜ ᱚᱠᱟ ᱜᱨᱟᱢᱤᱱ ᱪᱷᱮᱛᱨᱚ ᱨᱮ ᱯᱷᱩᱴᱵᱚᱞ ᱠᱷᱮᱞ ᱦᱩᱭᱩᱜ ᱠᱟᱱ, ᱯᱳᱞᱴᱤ, ᱥᱩᱠᱨᱤ ᱡᱤᱞ ᱠᱷᱟᱹᱛᱤᱨ ᱛᱮ, ᱚᱸᱰᱮ ᱫᱚ ᱚᱠᱚᱭᱟᱜ ᱦᱚᱸ ᱤᱱᱠᱟᱢ ᱫᱚ ᱵᱟᱝ ᱦᱩᱭᱩᱜ ᱠᱟᱱᱟ᱾ ᱚᱸᱰᱮ ᱪᱷᱳᱴᱟ ᱢᱳᱴᱟ ᱤᱱᱠᱟᱢ ᱦᱩᱭᱩᱜ ᱠᱟᱱ ᱠᱷᱟᱱ, ᱩᱱᱠᱩ ᱦᱟᱺᱰᱤ ᱯᱟᱹᱣᱨᱟᱹ ᱟᱹᱠᱷᱨᱤᱧ ᱠᱚᱣᱟᱜ ᱤᱱᱠᱟᱢ ᱦᱩᱭᱩᱜ ᱠᱟᱱᱟ ᱚᱸᱰᱮ᱾ ᱟᱨ ᱚᱠᱟ ᱟᱵᱚ ᱵᱚᱱ ᱢᱮᱱᱫᱟ ᱥᱮ ᱟᱵᱚᱨᱮᱱ ᱜᱤᱫᱽᱨᱟᱹ ᱵᱚᱞᱮ ᱵᱚᱞ ᱜᱟᱛᱮ ᱠᱟᱛᱮ ᱞᱟᱦᱟ ᱥᱮᱫ ᱠᱚ ᱪᱟᱞᱟᱜᱼᱟ, ᱚᱱᱟ ᱴᱟᱺᱰᱤ ᱨᱮ ᱟᱴᱴᱤ ᱴᱤᱢ ᱠᱚ ᱦᱤᱡᱩᱜ ᱠᱟᱱᱟ᱾ ᱟᱴᱴᱤ ᱴᱤᱢ ᱨᱮ ᱵᱟᱨᱭᱟ ᱴᱤᱢ ᱠᱚ ᱡᱤᱛᱟᱹᱜ ᱠᱟᱱᱟ, ᱟᱨ ᱪᱷᱮᱴᱤ ᱴᱤᱢ ᱩᱱᱠᱩ ᱪᱮᱫ ᱠᱚ ᱪᱤᱠᱟᱹᱭᱫᱟ, ᱦᱟᱨᱟᱜ ᱠᱟᱱ ᱠᱷᱟᱡ ᱠᱚ ᱩᱱᱠᱩ ᱠᱚᱲᱟ ᱜᱤᱫᱽᱨᱟᱹ ᱦᱟᱺᱰᱤ ᱵᱟᱹᱴᱤ ᱨᱮ ᱪᱟᱞᱟᱣ ᱠᱟᱛᱮ ᱩᱱᱠᱩ ᱦᱟᱺᱰᱤ ᱱᱚᱝᱠᱟ ᱠᱚ ᱧᱩᱭᱫᱟ, ᱱᱚᱝᱠᱟ ᱠᱚ ᱧᱩᱭᱫᱟ ᱠᱤ ᱚᱲᱟᱜ ᱵᱟᱠᱚ ᱥᱮᱱ ᱫᱟᱲᱮᱭᱟᱜ ᱠᱟᱱᱟ᱾ ᱟᱵᱚ ᱫᱚ ᱢᱤᱞᱤ ᱡᱩᱞᱤ ᱠᱷᱟᱡ ᱫᱚ ᱵᱚᱞᱮ ᱯᱟᱹᱨᱣᱟᱹ ᱜᱮ ᱵᱚᱞᱮ ᱟᱵᱚ ᱫᱚ, ᱥᱮ ᱦᱟᱺᱰᱤ ᱜᱮ ᱟᱵᱚ ᱫᱚ ᱵᱟᱹᱲᱤᱡ ᱮᱫ ᱵᱚᱱᱟᱭ᱾ ᱦᱟᱱᱤᱠᱟᱨᱚᱠ ᱪᱤᱡᱽ ᱠᱟᱱᱟ ᱟᱵᱚ ᱞᱟᱹᱜᱤᱫ ᱦᱟᱺᱰᱤ ᱯᱟᱹᱣᱨᱟᱹ, ᱵᱚᱞ ᱜᱟᱛᱮᱜ ᱥᱮ ᱵᱚᱞᱮ ᱜᱟᱛᱮ ᱢᱟ ᱟᱵᱚᱨᱮᱱ ᱦᱚᱲ ᱜᱤᱫᱽᱨᱟᱹ ᱢᱟ ᱚᱠᱚᱨ ᱤᱱᱴᱟᱨᱱᱮᱥᱱᱟᱞ ᱞᱮᱵᱮᱞ ᱨᱮᱫᱚ ᱚᱠᱚᱨ ᱠᱚ ᱜᱟᱛᱮᱜ ᱠᱟᱱ ᱛᱟᱵᱚᱱᱟ, ᱢᱤᱫᱴᱮᱡ ᱦᱚᱸ, ᱢᱤᱫᱴᱮᱡ ᱵᱟᱨᱭᱟ ᱠᱚ ᱜᱟᱛᱮᱜ ᱠᱟᱱ ᱛᱟᱵᱚᱱᱟ᱾ ᱮᱠᱟᱰᱮᱢᱤ ᱠᱷᱚᱡ ᱜᱟᱛᱮᱜ ᱢᱟ ᱟᱵᱚᱨᱮᱱ ᱦᱚᱲ ᱠᱚᱲᱟ ᱢᱟ ᱵᱟᱢ ᱧᱮᱞ ᱠᱚ, ᱮᱠᱮᱱ ᱚᱱᱟ ᱯᱳᱞᱴᱤ ᱥᱩᱠᱨᱤ ᱨᱮᱜᱮ ᱜᱟᱛᱮᱜ ᱨᱮᱜᱮ ᱢᱮᱱᱟᱜ ᱠᱚᱣᱟ᱾ ᱡᱷᱟᱲᱠᱷᱚᱸᱰ ᱨᱮ ᱧᱮᱞ ᱢᱮ, ᱡᱮᱛᱱᱟ ᱞᱟᱹᱴᱩ ᱞᱟᱹᱴᱩ ᱜᱟᱛᱮᱜ ᱦᱩᱭᱩᱜ ᱠᱟᱱᱟ, ᱯᱷᱩᱴᱵᱚᱞ ᱜᱟᱛᱮᱜ ᱦᱩᱭᱩᱜ ᱠᱟᱱᱟ, ᱥᱟᱱᱟᱢ ᱢᱟ ᱵᱤᱫᱮᱥᱤ ᱠᱷᱤᱞᱟᱲᱤ ᱠᱚ ᱦᱤᱡᱩᱜ ᱠᱟᱱᱟ᱾ ᱟᱵᱚᱨᱮᱱ ᱱᱚᱰᱮᱱ ᱠᱚ ᱠᱷᱤᱞᱟᱲᱤ ᱛᱷᱚᱲᱟ ᱵᱟᱠᱚ ᱜᱟᱛᱮᱜ ᱠᱟᱱᱟ, ᱟᱹᱰᱤ ᱠᱚᱢ ᱠᱚ ᱜᱟᱛᱮᱜ ᱠᱟᱱᱟ᱾ ᱚᱠᱚᱨ ᱱᱤᱛ ᱦᱟᱹᱨᱤᱡ ᱛᱮ ᱥᱚᱵᱥᱮ ᱡᱟᱫᱟ ᱡᱷᱟᱲᱠᱷᱚᱸᱰ, ᱵᱤᱦᱟᱨ, ᱵᱟᱝᱜᱟᱞ ᱨᱮ ᱥᱚᱵᱥᱮ ᱡᱟᱫᱟ ᱟᱹᱫᱤᱵᱟᱹᱥᱤ ᱠᱚᱲᱟ ᱜᱤᱫᱽᱨᱟᱹ ᱯᱷᱩᱴᱵᱚᱞ ᱠᱚ ᱜᱟᱛᱮᱜ ᱠᱟᱱᱟ, ᱚᱠᱚᱨ ᱞᱟᱦᱟ ᱥᱮᱫ ᱠᱚ ᱪᱟᱞᱟᱣ ᱠᱟᱱᱟ? ᱞᱮᱠᱷᱟ ᱡᱚᱠᱷᱟ ᱵᱟᱨᱭᱟ ᱯᱮᱭᱟ ᱠᱚᱲᱟ ᱠᱚ ᱪᱟᱞᱟᱣ ᱠᱟᱱᱟ ᱞᱟᱦᱟ ᱥᱮᱫ ᱤᱱᱴᱟᱨᱱᱮᱥᱱᱟᱞ ᱨᱮ ᱜᱟᱛᱮᱜ ᱞᱟᱹᱜᱤᱫ᱾ ᱟᱫᱚ ᱜᱟᱛᱮᱜ ᱫᱚ ᱵᱟᱛᱷᱚᱨ ᱞᱮ ᱵᱚᱱ ᱮᱫ ᱠᱚᱣᱟ ᱠᱤ ᱮᱠᱟᱰᱮᱢᱤ ᱠᱷᱚᱱ ᱜᱟᱛᱮᱜ ᱛᱟᱵᱚᱱ ᱯᱮ, ᱚᱠᱚᱨ ᱮᱠᱟᱰᱮᱢᱤ ᱠᱷᱚᱱ ᱠᱚ ᱜᱟᱛᱮᱜ ᱠᱟᱱ ᱛᱟᱵᱚᱱᱟ? ᱟᱞᱮ ᱪᱷᱳᱴᱟ ᱢᱳᱴᱟ ᱪᱟᱸᱫ ᱯᱚᱭᱥᱟ ᱞᱟᱹᱜᱤᱫ ᱟᱠᱚᱣᱟᱜ ᱡᱤᱵᱚᱱ ᱠᱚ ᱵᱚᱨᱵᱟᱫᱮᱫ ᱛᱟᱠᱚᱣᱟ, ᱟᱞᱮ ᱫᱚ ᱚᱱᱟᱞᱮ ᱵᱚᱱᱫᱮᱫ ᱠᱚᱣᱟ᱾ ᱥᱮ ᱚᱱᱟᱞᱮ ᱵᱤᱨᱳᱫᱟᱜ ᱠᱟᱱᱟ᱾ ᱞᱟᱹᱭᱫᱟᱹᱧ, ᱱᱤᱛ ᱚᱠᱟ ᱞᱮᱠᱟᱱᱟᱜ ᱯᱨᱚᱵᱞᱮᱢ ᱯᱮ ᱯᱷᱮᱥ ᱮᱫᱟ? ᱱᱤᱛᱚᱜ ᱟᱹᱰᱤ ᱟᱭᱢᱟ ᱨᱚᱠᱚᱢᱟᱜ ᱯᱨᱚᱵᱞᱮᱢ ᱯᱷᱮᱥ ᱦᱩᱭᱩᱜ ᱠᱟᱱᱟ, ᱚᱠᱟ ᱫᱚ ᱱᱤᱛᱚᱜ ᱵᱤᱨᱳᱫᱷ ᱚᱠᱟ ᱵᱚᱱ ᱧᱮᱞ ᱫᱟᱲᱮᱭᱟᱜ ᱠᱟᱱ, ᱟᱜᱟᱨ ᱟᱞᱮ ᱥᱟᱹᱦᱤᱭᱟᱜ ᱞᱮ ᱠᱟᱹᱢᱤᱭᱮᱫ ᱠᱟᱱ, ᱵᱟᱹᱲᱤᱡᱟᱜ ᱞᱮ ᱠᱟᱹᱢᱤᱭᱮᱫ ᱠᱟᱱ, ᱱᱤᱛᱚᱜ ᱟᱹᱰᱤ ᱟᱹᱰᱤ ᱡᱟᱫᱟ ᱟᱞᱮ ᱪᱮᱛᱟᱱ ᱨᱮ ᱵᱤᱨᱳᱫᱷ ᱥᱮ ᱥᱩᱨᱮᱥ ᱫᱟᱫᱟ ᱪᱮᱛᱟᱱ ᱨᱮᱦᱚᱸ ᱚᱠᱟ ᱫᱷᱟᱢᱠᱤ ᱦᱮᱡ ᱞᱮᱱᱟ, ᱥᱮ ᱱᱤᱛᱚᱜ ᱟᱵᱚ ᱮᱠᱴᱟᱨ ᱮᱠᱴᱨᱮᱥ ᱡᱮ ᱚᱠᱟ ᱱᱤᱛᱚᱜ ᱚᱱᱟ ᱨᱮᱭᱟᱜ ᱠᱚ ᱵᱤᱨᱳᱫᱷᱮᱫ ᱠᱟᱱᱟ, ᱚᱱᱟ ᱠᱚ ᱯᱷᱮᱥ ᱦᱩᱭᱩᱜ ᱠᱟᱱᱟ ᱱᱤᱛᱚᱜ ᱥᱮ ᱥᱚᱢᱟᱡᱽ ᱨᱮ ᱟᱹᱰᱤ ᱟᱭᱢᱟ ᱨᱚᱠᱚᱢ ᱡᱟᱦᱟᱸᱭ ᱯᱨᱳᱜᱨᱟᱢ, ᱱᱟᱭᱤᱴ ᱯᱨᱳᱜᱨᱟᱢ ᱠᱚ ᱥᱟᱯᱳᱨᱴᱟᱜ ᱠᱟᱱᱟ, ᱩᱱᱠᱩ ᱠᱚᱣᱟᱜ ᱟᱞᱟᱜᱽ ᱟᱞᱟᱜᱽ ᱜᱮ ᱨᱚᱲ ᱦᱤᱡᱩᱜ ᱠᱟᱱᱟ, ᱫᱷᱟᱢᱠᱤ ᱦᱤᱡᱩᱜ ᱠᱟᱱᱟ ᱠᱤ ᱵᱚᱞᱮ ᱱᱩᱠᱩ ᱫᱚ ᱜᱟᱞᱟᱛ ᱠᱚ ᱠᱟᱹᱢᱤᱭᱮᱫᱟ, ᱱᱩᱠᱩ ᱫᱚ ᱟᱠᱚᱣᱟᱜ ᱥᱚᱝᱜᱚᱴᱷᱚᱱ ᱞᱟᱹᱴᱩ ᱞᱟᱹᱜᱤᱫ ᱱᱚᱣᱟ ᱠᱚ ᱪᱤᱠᱟᱣ ᱠᱟᱫᱟ, ᱵᱚᱞᱮ ᱟᱠᱚᱣᱟᱜ ᱥᱚᱝᱜᱚᱴᱷᱚᱱ ᱞᱟᱦᱟ ᱥᱮᱫ ᱵᱟᱲᱦᱟᱣ ᱞᱟᱹᱜᱤᱫ ᱵᱚᱞᱮ ᱱᱩᱠᱩ ᱫᱚ ᱱᱚᱣᱟ ᱠᱚ ᱵᱤᱨᱳᱫᱟᱜ ᱠᱟᱱᱟ ᱥᱮ ᱱᱚᱣᱟ ᱠᱚ ᱢᱮᱱ ᱫᱟᱵᱚᱱ ᱵᱚᱱᱫ ᱟᱵᱚᱱ᱾ ᱠᱤᱱ ᱟᱞᱮ ᱫᱚ ᱟᱞᱮᱭᱟᱜ ᱥᱚᱝᱜᱚᱴᱷᱚᱱ ᱞᱟᱹᱴᱩ ᱨᱮᱭᱟᱜ ᱫᱚ ᱠᱳᱭ ᱢᱩᱫᱽᱫᱟ ᱵᱟᱹᱱᱩᱜ ᱛᱟᱞᱮᱭᱟ᱾ ᱟᱫᱚ ᱚᱠᱟ ᱞᱮᱠᱟ ᱟᱵᱚᱣᱟᱜ ᱥᱚᱢᱟᱡᱽ ᱞᱟᱛᱟᱨ ᱥᱮᱫ ᱪᱟᱞᱟᱜ ᱠᱟᱱ, ᱚᱱᱟ ᱫᱚ ᱟᱞᱮ ᱫᱚ ᱞᱟᱦᱟ ᱥᱮᱫ ᱪᱟᱞᱟᱣ ᱨᱮᱭᱟᱜ ᱞᱮ ᱦᱩᱫᱤᱥ ᱟᱠᱟᱫᱟ᱾ ᱚᱱᱟ ᱤᱭᱟᱹᱛᱮ ᱦᱚᱲ ᱫᱚ ᱡᱚᱠᱷᱚᱱ ᱥᱟᱪᱟᱭ ᱠᱟᱹᱢᱤ ᱞᱟᱹᱜᱤᱫ ᱫᱚ ᱡᱚᱛᱚ ᱦᱚᱲᱟᱜ ᱠᱚ ᱵᱤᱨᱳᱫᱟᱜ ᱜᱮᱭᱟ ᱠᱚ, ᱵᱤᱨᱳᱫ ᱦᱚᱲ ᱠᱚ ᱵᱤᱨᱳᱫ ᱜᱮᱭᱟ ᱠᱚ, ᱞᱮᱠᱤᱱ ᱟᱞᱮ ᱚᱠᱟ ᱞᱮᱠᱟᱛᱮ ᱥᱚᱢᱟᱡᱽ ᱞᱟᱦᱟ ᱥᱮᱫ ᱪᱟᱞᱟᱜᱼᱟ, ᱚᱱᱟ ᱞᱮ ᱠᱳᱥᱤᱥ ᱠᱟᱫᱟ ᱟᱨ ᱚᱱᱛᱮ ᱜᱮᱞᱮ ᱞᱟᱦᱟ ᱥᱮᱫ ᱞᱮ ᱯᱟᱦᱟᱞ ᱤᱫᱤᱭᱟ᱾ ᱮᱱᱛᱮ ᱠᱷᱟᱱ ᱚᱠᱟ ᱞᱮᱠᱟ ᱯᱨᱚᱥᱮᱥ ᱛᱮᱯᱮ ᱛᱟᱲᱟᱢ ᱮᱫᱟ ᱯᱮ ᱱᱤᱛ? ᱚᱠᱟ ᱞᱮᱠᱟ, ᱮᱛᱚᱦᱚᱵ ᱠᱷᱚᱱᱟᱜ ᱚᱠᱟ ᱞᱮᱠᱟ ᱯᱨᱚᱥᱮᱥ ᱛᱮᱯᱮ ᱛᱟᱲᱟᱢ ᱮᱫᱟ? ᱮᱛᱚᱦᱚᱵ ᱫᱚ ᱟᱞᱮ ᱫᱚ ᱯᱨᱚᱥᱟᱥᱚᱱ ᱠᱮ ᱫᱣᱟᱨᱟ, ᱯᱨᱚᱥᱟᱥᱚᱱ ᱜᱮᱭᱟᱯᱚᱱ ᱞᱮ ᱮᱢ ᱟᱠᱟᱫ ᱠᱚᱣᱟ, ᱯᱨᱚᱥᱟᱥᱚᱱ ᱟᱠᱚᱣᱟᱜ ᱠᱚ ᱠᱟᱹᱢᱤᱭᱟ᱾ ᱥᱮ ᱟᱞᱮ ᱫᱚ ᱮᱠ ᱰᱟᱭᱨᱮᱠᱴ ᱪᱟᱞᱟᱣ ᱠᱟᱛᱮ ᱫᱚ ᱥᱮ ᱡᱟᱛᱨᱟ ᱯᱟᱛᱟ ᱫᱚ ᱵᱟᱞᱮ ᱵᱚᱱᱫ ᱦᱚᱪᱚ ᱫᱟᱲᱮᱭᱟᱜᱼᱟ᱾ ᱟᱫᱚ ᱯᱨᱚᱥᱟᱥᱚᱱᱟᱜ ᱥᱟᱛᱷ ᱮᱢ ᱦᱩᱭᱩᱜᱼᱟ ᱥᱮ ᱯᱨᱚᱥᱟᱥᱚᱱ ᱴᱷᱮᱡ ᱜᱮ ᱢᱟᱝ ᱦᱩᱭᱩᱜᱼᱟ ᱠᱤ ᱵᱚᱞᱮ ᱱᱚᱣᱟ ᱱᱚᱣᱟ ᱪᱤᱡᱽ ᱟᱣᱮᱥ ᱥᱟᱨᱟᱵ ᱦᱩᱭᱩᱜ ᱠᱟᱱᱟ, ᱡᱟᱛᱨᱟ ᱯᱟᱛᱟ ᱨᱮ ᱚᱠᱟ ᱵᱟᱹᱦᱩ ᱵᱤᱴᱤ ᱥᱟᱞᱟᱜ ᱚᱛᱛᱟᱪᱟᱨ ᱦᱩᱭᱩᱜ ᱠᱟᱱᱟ, ᱥᱮ ᱵᱚᱞ ᱜᱟᱛᱮ ᱨᱮ ᱚᱠᱟ ᱞᱮᱠᱟ ᱟᱵᱚᱨᱮᱱ ᱠᱚᱲᱟ ᱜᱤᱫᱽᱨᱟᱹ ᱡᱤᱱᱫᱜᱤ ᱠᱚ ᱵᱚᱨᱵᱟᱫ ᱮᱫ ᱛᱟᱠᱚᱣᱟ, ᱚᱱᱟ ᱠᱚ ᱯᱨᱚᱥᱟᱥᱚᱱ ᱟᱞᱮ ᱮᱯᱞᱤᱠᱮᱥᱚᱱ ᱠᱮ ᱢᱟᱫᱷᱭᱚᱢ ᱥᱮ ᱞᱮ ᱵᱟᱲᱟᱭ ᱦᱚᱪᱚ ᱠᱟᱫᱮᱭᱟ ᱟᱨ ᱮᱯᱞᱤᱠᱮᱥᱚᱱ ᱠᱮ ᱢᱟᱫᱷᱭᱚᱢ ᱥᱮ ᱩᱱᱠᱩ ᱠᱚ ᱵᱟᱲᱟᱭ ᱠᱟᱫᱟ ᱟᱨ ᱩᱱᱠᱩ ᱟᱠᱚᱣᱟᱜ ᱠᱚ ᱠᱟᱹᱢᱤᱭᱟ᱾ ᱚᱠᱟ ᱫᱟᱫᱟ ᱡᱟᱢᱛᱟᱲᱟ ᱰᱤᱥᱤ ᱴᱷᱮᱡ ᱮ ᱪᱟᱞᱟᱣ ᱞᱮᱱᱟ ᱟᱵᱮᱫᱚᱱ ᱚᱞ ᱠᱟᱛᱮ, ᱚᱱᱟ ᱪᱷᱟᱰᱟ ᱚᱱᱟ ᱛᱟᱭᱱᱚᱢ ᱟᱞᱮ ᱞᱮ ᱪᱟᱞᱟᱣ ᱞᱮᱱᱟ ᱫᱩᱢᱠᱟ ᱠᱚᱢᱤᱥᱚᱱᱟᱨ ᱴᱷᱮᱡ, ᱟᱞᱮ ᱯᱨᱚᱥᱟᱥᱚᱱ ᱞᱮ ᱵᱟᱲᱟᱭ ᱦᱚᱪᱚᱭᱮᱫ ᱠᱚᱣᱟ ᱠᱤ ᱵᱚᱞᱮ ᱪᱮᱫ ᱞᱮᱠᱟ ᱟᱞᱮ ᱟᱵᱚ ᱪᱷᱮᱛᱨᱚ ᱨᱮ ᱥᱮ ᱟᱹᱫᱤᱵᱟᱹᱥᱤ ᱥᱚᱢᱟᱡᱽ ᱨᱮ ᱪᱮᱫ ᱞᱮᱠᱟᱛᱮ ᱩᱱᱠᱩᱣᱟᱜ ᱱᱤᱛ ᱦᱟᱹᱨᱤᱡ ᱛᱮ ᱵᱤᱠᱥᱤᱛ ᱵᱟᱝ ᱦᱩᱭ ᱫᱟᱲᱮᱭᱟᱜ ᱠᱟᱱᱟ, ᱪᱤᱠᱟᱛᱮ ᱟᱨ ᱥᱮᱫ ᱞᱟᱛᱟᱨ ᱥᱮᱫ ᱠᱚ ᱪᱟᱞᱟᱣ ᱤᱫᱤᱜ ᱠᱟᱱᱟ᱾ ᱚᱱᱟ ᱛᱟᱭᱱᱚᱢ ᱜᱮ ᱥᱩᱨᱮᱥ ᱫᱟ ᱛᱟᱠᱚ ᱠᱚ ᱪᱟᱞᱟᱣ ᱞᱮᱱᱟ ᱨᱟᱡᱽᱯᱟᱞ ᱴᱷᱮᱡ, ᱢᱚᱦᱟᱢᱩᱦᱤᱢ ᱨᱟᱡᱽᱯᱟᱞ ᱴᱷᱮᱡ᱾ ᱟᱞᱮ ᱯᱨᱚᱥᱟᱥᱚᱱ ᱞᱮ ᱵᱟᱲᱟᱭ ᱦᱚᱪᱚᱭᱮᱫ ᱠᱚᱣᱟ ᱥᱮ ᱯᱨᱚᱥᱟᱥᱚᱱ ᱠᱮ ᱢᱟᱫᱷᱭᱚᱢ ᱛᱮᱜᱮ ᱱᱚᱣᱟ ᱠᱚᱫᱚ ᱠᱚᱱᱴᱨᱳᱞ ᱦᱩᱭ ᱫᱟᱲᱮᱭᱟᱜᱼᱟ᱾ ᱢᱮᱱᱫᱟᱹᱧ, ᱟᱯᱮᱭᱟᱜ ᱡᱟᱦᱟᱸ ᱥᱚᱝᱥᱛᱷᱟ ᱢᱮᱱᱟᱜ ᱟᱠᱟᱫᱟ, ᱱᱚᱣᱟ ᱨᱮᱱᱟᱜ ᱟᱯᱮᱭᱟᱜ ᱜᱚᱱᱚᱴᱷᱚᱱ ᱨᱮᱱᱟᱜ ᱡᱚᱥ ᱪᱮᱫ ᱠᱟᱱᱟ, ᱩᱭᱦᱟᱹᱨ ᱪᱮᱫ ᱠᱟᱱᱟ? ᱟᱞᱮᱭᱟᱜ ᱱᱚᱣᱟ ᱥᱚᱝᱜᱚᱴᱷᱚᱱ ᱥᱮ ᱱᱚᱣᱟ ᱥᱚᱝᱜᱷ ᱨᱮᱭᱟᱜ ᱡᱚᱥ ᱥᱮ ᱱᱚᱣᱟ ᱥᱚᱝᱜᱚᱴᱷᱚᱱᱮ ᱢᱮᱱ ᱦᱚᱪᱚᱭᱮᱫᱟ ᱪᱮᱫ, ᱟᱞᱮ ᱫᱚ ᱪᱮᱫ ᱞᱮᱠᱟᱛᱮ ᱟᱵᱚᱨᱮᱱ ᱟᱱᱮ ᱣᱟᱞᱟ ᱯᱤᱲᱦᱤ ᱠᱚ ᱥᱤᱠᱪᱷᱤᱛᱚᱜ, ᱥᱮ ᱟᱵᱚ ᱚᱠᱟ ᱱᱤᱛᱚᱜ ᱟᱨ ᱜᱮᱵᱚᱱ ᱟᱵᱚ ᱵᱚᱱ ᱞᱟᱛᱟᱨ ᱪᱟᱞᱟᱜ ᱠᱟᱱ, ᱟᱵᱚ ᱪᱮᱛᱟᱱ ᱨᱮ ᱠᱚᱪᱞᱚᱱ ᱦᱩᱭᱩᱜ ᱠᱟᱱ, ᱚᱠᱟ ᱟᱵᱚᱣᱟᱜ ᱵᱷᱟᱥᱟ ᱥᱚᱝᱥᱠᱨᱤᱛᱤ ᱵᱚᱱ ᱟᱫ ᱮᱫ ᱠᱟᱱ, ᱚᱱᱟ ᱠᱚ ᱫᱤᱥᱟᱹ ᱫᱚᱦᱚᱭ ᱞᱟᱹᱜᱤᱫ ᱥᱮ ᱟᱹᱫᱤᱵᱟᱹᱥᱤ ᱠᱚ ᱪᱮᱫ ᱞᱮᱠᱟ ᱛᱮᱵᱚᱱ ᱥᱤᱠᱪᱷᱤᱛ ᱠᱚᱣᱟ, ᱪᱮᱫ ᱞᱮᱠᱟᱛᱮ ᱟᱹᱫᱤᱵᱟᱹᱥᱤᱣᱟᱜ ᱰᱮᱵᱷᱞᱚᱯᱢᱮᱱᱴ ᱦᱩᱭᱩᱜᱼᱟ, ᱚᱱᱟ ᱵᱟᱨᱮᱛᱮ ᱟᱞᱮ ᱫᱚᱞᱮ ᱯᱟᱦᱟᱞ ᱫᱟ ᱥᱮ ᱟᱞᱮᱭᱟᱜ ᱥᱚᱝᱜᱷ ᱫᱚ ᱚᱱᱟᱭ ᱢᱮᱱ ᱫᱟ᱾ ᱚᱱᱟ ᱥᱟᱶᱛᱮ ᱡᱟᱦᱟᱸ ᱞᱮᱠᱟ ᱯᱮ ᱞᱟᱹᱭ ᱫᱟ ᱡᱮ ᱯᱷᱩᱴᱵᱚᱞ ᱠᱷᱮᱞ ᱜᱨᱟᱣᱩᱱᱰ ᱞᱮᱵᱮᱞ ᱨᱮ ᱵᱚᱱᱫᱚ ᱫᱚᱨᱠᱟᱨ ᱠᱟᱱᱟ, ᱮᱱᱠᱷᱟᱱ ᱚᱱᱟ ᱵᱟᱵᱚᱛ ᱛᱮ ᱟᱯᱮ ᱴᱷᱮᱱ ᱪᱮᱫ ᱟᱨᱦᱚᱸ ᱯᱞᱮᱱᱤᱝ ᱢᱮᱱᱟᱜ ᱟᱠᱟᱫᱟ? ᱡᱟᱦᱟᱸᱭ ᱜᱤᱫᱽᱨᱟᱹ ᱠᱚ ᱜᱨᱟᱣᱩᱱᱰ ᱞᱮᱵᱮᱞ ᱨᱮᱱ ᱢᱮᱱᱟᱜ ᱟᱠᱟᱫ ᱠᱚᱣᱟ, ᱩᱱᱠᱩ ᱪᱤᱠᱟᱹ ᱞᱮᱠᱟᱛᱮ ᱯᱮ ᱨᱟᱠᱟᱵ ᱠᱚᱣᱟ ᱯᱮ? ᱫᱮᱠᱷᱚ, ᱚᱠᱟ ᱜᱨᱟᱢᱤᱱ ᱪᱷᱮᱛᱨᱚ ᱨᱮ ᱜᱟᱛᱮᱜ ᱦᱩᱭᱩᱜ ᱠᱟᱱ ᱪᱟᱸᱫ ᱯᱚᱭᱥᱟ ᱞᱟᱹᱜᱤᱫ, ᱚᱠᱟ ᱯᱳᱞᱴᱨᱤ ᱦᱩᱭᱱᱟ, ᱥᱩᱠᱨᱤ ᱡᱤᱞ ᱞᱟᱹᱜᱤᱫ ᱚᱠᱟ ᱜᱨᱟᱢᱤᱱ ᱪᱷᱮᱛᱨᱚ ᱨᱮ ᱵᱚᱞ ᱜᱟᱛᱮᱜ ᱦᱩᱭᱩᱜ ᱠᱟᱱ, ᱚᱱᱟ ᱫᱚ ᱟᱵᱚ ᱟᱹᱫᱤᱵᱟᱹᱥᱤ ᱥᱚᱢᱟᱡᱽ ᱨᱮᱱ ᱠᱚᱲᱟ ᱜᱤᱫᱽᱨᱟᱹᱣᱟᱜ ᱰᱮᱵᱷᱞᱚᱯ ᱫᱚ ᱵᱟᱝ ᱦᱩᱭᱩᱜ ᱠᱟᱱᱟ ᱥᱮ ᱞᱟᱦᱟ ᱥᱮᱫ ᱫᱚ ᱵᱟᱠᱚ ᱜᱟᱛᱮ ᱫᱟᱲᱮᱭᱟᱜ ᱠᱟᱱᱟ᱾ ᱡᱟᱵ ᱜᱮ ᱩᱱᱠᱩ ᱜᱟᱛᱮᱜᱼᱟ, ᱮᱠᱟᱰᱮᱢᱤ ᱨᱮ ᱡᱟᱵ ᱛᱟᱠ ᱵᱟᱠᱚ ᱜᱟᱛᱮᱜᱼᱟ, ᱛᱟᱵ ᱛᱟᱠ ᱫᱚ ᱟᱹᱫᱤᱵᱟᱹᱥᱤ ᱜᱤᱫᱽᱨᱟᱹᱣᱟᱜ ᱰᱮᱵᱷᱞᱚᱯᱢᱮᱱᱴ ᱵᱟᱝ ᱦᱩᱭᱩᱜᱼᱟ᱾ ᱱᱚᱝᱠᱟ ᱯᱳᱞᱴᱨᱤ ᱥᱩᱠᱨᱤ ᱠᱷᱮᱞ ᱠᱟᱛᱮ ᱫᱚ ᱵᱟᱝ ᱦᱩᱭ ᱫᱟᱲᱮᱭᱟᱜᱼᱟ, ᱩᱱᱠᱩᱣᱟᱜ ᱞᱟᱦᱟ ᱥᱮᱫ ᱫᱚ ᱵᱟᱠᱚ ᱠᱷᱮᱞ ᱫᱟᱲᱮᱭᱟᱜᱼᱟ ᱚᱱᱠᱟ ᱫᱚ᱾ ᱪᱚᱞᱚ, ᱮᱠᱟᱞ, ᱮᱱᱠᱷᱟᱱ ᱚᱱᱟ ᱤᱧ ᱟᱨᱚ ᱢᱤᱫᱴᱟᱝ ᱮᱴᱟᱜ ᱥᱟᱛᱟᱢ ᱨᱮ ᱰᱤᱴᱮᱞᱥ ᱛᱤᱧ ᱠᱟᱛᱷᱟᱜᱼᱟ᱾ ᱮᱱᱛᱮ ᱠᱷᱟᱱ ᱱᱚᱣᱟ ᱛᱟᱭᱚᱢ ᱪᱮᱫ ᱯᱞᱮᱱᱤᱝ ᱢᱮᱱᱟᱜ ᱟᱠᱟᱫ ᱛᱟᱯᱮᱭᱟ ᱡᱩᱫᱤ ᱵᱟᱭ ᱵᱚᱱᱫᱚ ᱞᱮᱱᱟᱭ? ᱵᱚᱞ ᱠᱷᱮᱞ ᱡᱟᱦᱟᱸ ᱵᱚᱱᱫ ᱨᱮᱱᱟᱜ ᱯᱮ ᱨᱤᱠᱟᱹᱭᱮᱫᱟ, ᱚᱱᱟ ᱡᱩᱫᱤ ᱵᱟᱭ ᱵᱚᱱᱫᱚ ᱞᱮᱱᱟᱭ, ᱱᱟᱭᱤᱴ ᱯᱨᱳᱜᱨᱟᱢ ᱡᱩᱫᱤ ᱵᱟᱝ ᱵᱚᱱᱫ ᱞᱮᱱᱟ, ᱱᱤᱛᱚᱜ ᱡᱟᱦᱟᱸ ᱞᱮᱠᱟ ᱮᱠᱴᱟᱨ ᱮᱠᱴᱨᱮᱥ ᱠᱚᱠᱚ ᱞᱟᱹᱭ ᱫᱟ ᱥᱮ ᱠᱤᱪᱷᱩ ᱜᱟᱱ ᱥᱮᱞᱤᱵᱨᱤᱴᱤ ᱠᱚᱠᱚ ᱞᱟᱹᱭ ᱫᱟᱠᱚ ᱡᱮ ᱵᱟᱝ ᱵᱚᱱᱫᱚᱜᱼᱟ, ᱮᱱᱛᱮ ᱠᱷᱟᱱ ᱪᱮᱫ ᱯᱮ ᱪᱤᱠᱟᱹᱭᱟ? ᱫᱮᱠᱷᱚ, ᱱᱚᱣᱟ ᱫᱚ ᱯᱨᱚᱥᱟᱥᱚᱱᱟᱜ ᱠᱟᱹᱢᱤ ᱠᱟᱱᱟ ᱟᱨ ᱟᱞᱮ ᱫᱚ ᱯᱨᱚᱥᱟᱥᱚᱱ ᱜᱮ ᱫᱟᱵᱟᱣ ᱞᱮ ᱮᱢ ᱫᱟᱲᱮᱭᱟᱠᱚᱣᱟ᱾ ᱟᱞᱮ ᱯᱨᱚᱥᱟᱥᱚᱱ ᱟᱨ ᱡᱳᱨ ᱛᱮ ᱫᱟᱵᱟᱣ ᱞᱮ ᱮᱢ ᱫᱟᱲᱮᱭᱟᱠᱚᱣᱟ᱾ ᱯᱨᱚᱥᱟᱥᱚᱱ ᱟᱨ ᱡᱳᱨ ᱛᱮ ᱫᱟᱵᱟᱣ ᱞᱮ ᱮᱢᱟ ᱠᱚᱣᱟ, ᱪᱤᱠᱟ ᱵᱟᱠᱚ ᱠᱟᱹᱢᱤᱭᱟ? ᱟᱜᱟᱨ ᱯᱨᱚᱥᱟᱥᱚᱱ ᱢᱮᱱᱟᱜ ᱠᱚ ᱠᱷᱟᱡ ᱫᱚ ᱟᱵᱚ ᱞᱟᱹᱜᱤᱫ ᱜᱮ ᱛᱷᱚᱲ ᱢᱮᱱᱟᱜ ᱠᱚᱣᱟ᱾ ᱡᱟᱦᱟᱸ ᱛᱟᱠ ᱦᱤᱡᱩᱜ ᱠᱟᱱᱟ ᱱᱩᱠᱩ ᱮᱠᱴᱟᱨ ᱮᱠᱴᱨᱮᱥ ᱱᱤᱛᱚᱜ ᱠᱚ ᱨᱚᱲ ᱫᱟ, ᱛᱷᱚᱲᱟ ᱫᱤᱱ ᱞᱟᱦᱟᱨᱮ ᱠᱩᱲᱢᱤ ᱵᱤᱨᱳᱫᱷ ᱦᱩᱭ ᱞᱮᱱᱟ, ᱡᱟᱵ ᱱᱩᱠᱩ ᱟᱹᱫᱤᱵᱟᱹᱥᱤ ᱥᱚᱢᱟᱡᱽ ᱠᱮ ᱵᱟᱨᱮ ᱢᱮ ᱠᱩᱪ ᱦᱩᱭᱩᱜ ᱠᱟᱱ ᱠᱷᱟᱡ ᱩᱱᱠᱩ ᱵᱟᱠᱚ ᱨᱚᱲ ᱫᱟ᱾ ᱟᱨ ᱟᱜᱟᱨ ᱱᱟᱭᱤᱴ ᱯᱨᱳᱜᱨᱟᱢ, ᱟᱜᱟᱨ ᱚᱱᱟ ᱢᱮᱞᱟ ᱨᱮᱜᱮ ᱟᱜᱟᱨ ᱜᱟᱞᱟᱛ ᱦᱩᱭᱩᱜ ᱠᱟᱱᱟ, ᱛᱚ ᱚᱱᱟ ᱢᱚᱛᱞᱚᱵ ᱫᱚ ᱱᱩᱠᱩ ᱫᱚ ᱚᱱᱟ ᱜᱟᱞᱟᱛᱟᱜ ᱜᱮᱠᱚ ᱥᱟᱯᱳᱨᱴᱟᱜ ᱠᱟᱱᱟ ᱟᱵᱚᱨᱮᱱ ᱮᱠᱴᱟᱨ ᱮᱠᱴᱨᱮᱥ ᱫᱚ᱾ ᱩᱱᱠᱩ ᱪᱮᱛᱟᱱ ᱨᱮ ᱡᱟᱹᱨᱩᱲ ᱠᱟᱨᱣᱟᱭ ᱦᱩᱭᱩᱜᱼᱟ, ᱮᱠᱴᱟᱨ ᱮᱠᱴᱨᱮᱥ ᱪᱮᱛᱟᱱ ᱨᱮ᱾ ᱡᱟᱵ ᱥᱚᱢᱟᱡᱽ ᱨᱮᱭᱟᱜ ᱨᱚᱲ ᱞᱟᱹᱜᱤᱫ ᱦᱩᱭᱩᱜ ᱠᱟᱱᱟ, ᱩᱱᱠᱩ ᱫᱚ ᱵᱟᱠᱚ ᱨᱚᱲᱟᱜ ᱠᱟᱱᱟ᱾ ᱟᱨ ᱡᱟᱵ ᱟᱠᱚ ᱪᱮᱛᱟᱱ ᱨᱮ ᱡᱟᱦᱟᱱᱟᱜ ᱨᱚᱲᱚᱜ ᱠᱟᱱ ᱠᱷᱟᱡ, ᱱᱤᱛᱚᱜ ᱱᱟᱭᱤᱴ ᱯᱨᱳᱜᱨᱟᱢ ᱠᱷᱟᱹᱞᱤ ᱵᱚᱱᱫ ᱜᱮ, ᱠᱷᱟᱹᱞᱤ ᱨᱚᱲ ᱦᱩᱭ ᱠᱟᱱᱟ ᱠᱤ ᱵᱚᱞᱮ ᱱᱟᱭᱤᱴ ᱯᱨᱳᱜᱨᱟᱢ ᱵᱚᱱᱫ ᱦᱩᱭᱩᱜᱼᱟ, ᱥᱮ ᱱᱟᱭᱤᱴ ᱯᱨᱳᱜᱨᱟᱢ ᱵᱟᱵᱚᱱ ᱦᱩᱭ ᱦᱚᱪᱚᱣᱟᱜᱼᱟ᱾ ᱱᱤᱛ ᱫᱚᱠᱚ ᱨᱚᱲ ᱮᱫᱟ ᱠᱤ ᱵᱚᱞᱮ ᱵᱟᱝ ᱦᱩᱭ ᱫᱟᱲᱮᱭᱟᱜᱼᱟ, ᱱᱩᱠᱩ ᱫᱚ ᱥᱟᱱᱛᱟᱞ ᱯᱟᱨᱜᱟᱱᱟ ᱨᱮᱱ ᱦᱚᱲ ᱫᱚ ᱯᱟᱜᱚᱞ ᱠᱚ ᱵᱩᱡᱷᱟᱹᱣ ᱟᱠᱟᱫ ᱠᱚᱣᱟ᱾ ᱠᱩᱱᱟᱞ ᱵᱟᱥᱠᱮ ᱡᱮᱞᱮᱠᱟᱭ ᱨᱚᱲ ᱮᱫᱟ ᱱᱤᱛᱚᱜ, ᱱᱩᱠᱩ ᱫᱚ ᱡᱟᱵ ᱟᱹᱫᱤᱵᱟᱹᱥᱤ ᱥᱚᱢᱟᱡᱽ ᱞᱟᱹᱜᱤᱫ ᱠᱩᱪ ᱱᱟᱦᱟᱪᱟᱨ ᱦᱩᱭᱩᱜ ᱠᱟᱱᱟ, ᱚᱱᱟ ᱱᱟᱭᱤᱴ ᱯᱨᱳᱜᱨᱟᱢ ᱨᱮᱜᱮ ᱟᱹᱫᱤᱵᱟᱹᱥᱤ ᱠᱩᱲᱤ ᱜᱤᱫᱽᱨᱟᱹ ᱥᱟᱞᱟᱜ ᱱᱟᱦᱟᱪᱟᱨ ᱦᱩᱭᱩᱜ ᱠᱟᱱᱟ, ᱡᱟᱦᱟᱸᱭ ᱥᱟᱞᱟᱜ ᱫᱩᱨᱜᱷᱚᱴᱚᱱᱟ ᱜᱷᱟᱴᱟᱜ ᱠᱟᱱᱟ, ᱛᱚ ᱩᱱᱠᱩ ᱡᱤᱢᱢᱮᱣᱟᱨ ᱪᱮᱫᱟᱜ ᱵᱟᱠᱚ ᱦᱟᱛᱟᱣ ᱮᱫᱟ? ᱥᱮ ᱚᱱᱟ ᱢᱮᱞᱟ ᱡᱟᱦᱟᱸᱭ ᱠᱚ ᱦᱩᱭ ᱦᱚᱪᱚᱭᱮᱫᱟ, ᱩᱱᱠᱩ ᱠᱚᱢᱤᱴᱤ ᱪᱮᱫᱟᱜ ᱵᱟᱠᱚ ᱦᱩᱭ ᱦᱚᱪᱚᱭᱮᱫᱟ? ᱟᱨ ᱡᱟᱦᱟᱸ ᱢᱮᱞᱟ ᱠᱚ ᱦᱩᱭ ᱦᱚᱪᱚᱭᱮᱫᱟ, ᱩᱱᱠᱩ ᱡᱟᱦᱟᱸ ᱢᱮᱞᱟ ᱧᱩᱛᱩᱢ ᱚᱠᱟᱢ ᱟᱸᱡᱚᱢ ᱛᱟᱠᱚᱣᱟ, ᱥᱤᱫᱩ ᱠᱟᱹᱱᱦᱩ ᱭᱩᱣᱟ ᱠᱞᱟᱵᱽ, ᱵᱚᱞᱮ ᱟᱵᱚᱨᱮᱱ ᱯᱩᱨᱵᱚᱡᱽ ᱠᱷᱟᱹᱛᱤᱨ ᱛᱮ ᱤᱱᱟᱹᱜ ᱢᱚᱡᱽ ᱢᱚᱡᱽ ᱩᱱᱠᱩ ᱧᱩᱛᱩᱢ ᱠᱚ ᱫᱚᱦᱚ ᱠᱟᱫᱟ ᱥᱮ, ᱟᱨ ᱚᱱᱟ ᱢᱮᱞᱟ ᱪᱮᱛᱟᱱ ᱨᱮᱜᱮ ᱚᱠᱟ ᱱᱟᱦᱟᱪᱟᱨ ᱟᱨ ᱚᱠᱟ ᱚᱥᱞᱤᱞᱛᱟ ᱠᱚ ᱯᱷᱮᱞᱟᱣᱮᱫ ᱠᱟᱱ, ᱚᱠᱟ ᱥᱚᱢᱟᱡᱽ ᱟᱵᱚᱣᱟᱜ ᱠᱚ ᱵᱟᱹᱲᱤᱡ ᱮᱫ ᱠᱟᱱ, ᱚᱱᱟ ᱫᱚ ᱵᱟᱠᱚ ᱧᱮᱞ ᱧᱟᱢ ᱮᱫᱟ ᱩᱱᱠᱩ ᱫᱚ᱾ ᱟᱵᱚᱨᱮᱱ ᱯᱩᱨᱵᱚᱡᱟᱜ ᱦᱚᱸ ᱱᱩᱠᱩ ᱠᱚ ᱚᱯᱚᱢᱟᱱ ᱮᱫᱟ᱾ ᱪᱚᱞᱚ, ᱮᱠᱟᱞ ᱢᱚᱝᱜᱚᱞ ᱜᱚᱢᱠᱮ, ᱵᱩᱡᱷᱟᱹᱣ ᱮᱱᱟ᱾ ᱮᱱᱠᱷᱟᱱ ᱫᱤᱥᱚᱢ ᱦᱚᱲ ᱠᱚ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱵᱚᱱ ᱠᱟᱛᱷᱟᱜᱼᱟ, ᱥᱩᱨᱮᱥ ᱢᱩᱨᱢᱩ ᱜᱚᱢᱠᱮ ᱥᱟᱶ ᱵᱚᱱ ᱠᱟᱛᱷᱟᱜᱼᱟ, ᱩᱱᱤ ᱛᱩᱞᱩᱡ ᱦᱚᱸ ᱟᱵᱚ ᱵᱚᱱ ᱯᱨᱳᱜᱨᱟᱢᱟ, ᱩᱱᱤᱭᱟᱜ ᱠᱟᱛᱷᱟ ᱵᱟᱲᱟᱭ ᱨᱮᱭᱟᱜ ᱵᱚᱱ ᱨᱤᱠᱟᱹᱭᱟ᱾ ᱮᱱᱠᱷᱟᱱ ᱱᱤᱛ ᱫᱷᱟᱹᱵᱤᱡ ᱛᱮ ᱡᱟᱦᱟᱸᱭ ᱮᱠᱴᱟᱨ ᱠᱚ, ᱮᱠᱴᱨᱮᱥ ᱠᱚ ᱤᱧ ᱟᱹᱣᱨᱤ ᱠᱚ ᱠᱚᱱᱴᱮᱠᱴ ᱤᱧᱟ, ᱢᱤᱫ ᱵᱟᱨ ᱫᱚᱠᱚ ᱠᱚᱱᱴᱮᱠᱴ ᱞᱮᱫᱤᱧᱟ, ᱮᱱᱛᱮ ᱠᱷᱟᱱ ᱤᱱᱴᱟᱨᱵᱷᱤᱭᱩ ᱮᱢ ᱞᱟᱹᱜᱤᱫ ᱛᱮ ᱥᱟᱢᱟᱝ ᱨᱮ ᱵᱟᱝ ᱠᱚ ᱦᱤᱡᱩᱜ ᱠᱟᱱᱟ᱾ ᱡᱟᱦᱟᱸᱭ ᱠᱚ ᱡᱩᱫᱤ ᱟᱯᱮ ᱠᱟᱛᱷᱟ ᱫᱚᱦᱚ ᱥᱟᱱᱟ ᱯᱮᱭᱟ, ᱱᱤᱦᱟᱹᱛ ᱰᱤᱥᱠᱨᱤᱯᱥᱚᱱ ᱨᱮ ᱤᱧᱟᱹᱜ ᱦᱳᱣᱟᱴᱥᱮᱯ ᱨᱮᱱᱟᱜ ᱰᱤᱴᱮᱞᱥ ᱢᱮᱱᱟᱜ ᱟᱠᱟᱫᱟ᱾ ᱚᱸᱰᱮ ᱠᱷᱚᱱᱟᱜ ᱯᱮ ᱠᱚᱱᱴᱮᱠᱴ ᱫᱟᱲᱮᱭᱟᱜᱼᱟ ᱟᱨ ᱟᱯᱮᱭᱟᱜ ᱠᱟᱛᱷᱟ ᱯᱮ ᱫᱚᱦᱚ ᱫᱟᱲᱮᱭᱟᱜᱼᱟ᱾ ᱢᱟ ᱮᱱᱠᱷᱟᱱ ᱢᱚᱝᱜᱚᱞ ᱵᱚᱭᱦᱟ, ᱟᱭᱢᱟ ᱥᱟᱨᱦᱟᱣ, ᱚᱱᱟ ᱥᱟᱶᱛᱮ ᱢᱩᱪᱟᱹᱫ ᱨᱮ ᱡᱚᱦᱟᱨ, ᱟᱨᱦᱚᱸ ᱛᱟᱭᱚᱢ ᱫᱟᱨᱟᱢ ᱵᱚᱱ ᱠᱟᱛᱷᱟᱜᱼᱟ ᱱᱤᱦᱟᱹᱛ ᱜᱮ᱾